ᱦᱮᱸ, ᱡᱚᱦᱟᱨ ᱜᱮ᱾ ᱟᱨᱦᱚᱸ ᱛᱮᱦᱮᱧ ᱱᱟᱣᱟ ᱠᱟᱨᱛᱮ ᱟᱨ ᱢᱤᱫᱴᱮᱱ ᱱᱟᱣᱟ ᱨᱩ ᱟᱹᱜᱩ ᱠᱟᱛᱮ ᱵᱚᱱ ᱦᱮᱡ ᱮᱱᱟ, ᱡᱟᱦᱟᱸ ᱨᱩ ᱫᱚ ᱪᱮᱫ ᱨᱩ ᱠᱚ ᱢᱮᱛᱟᱜᱼᱟ? ᱚ, ᱚᱱᱟ ᱫᱚ ᱠᱟᱱᱟ ᱱᱮᱦᱚᱨ ᱥᱮᱨᱮᱧ ᱨᱮᱱᱟᱜ ᱨᱩ᱾ ᱱᱮᱦᱚᱨ ᱥᱮᱨᱮᱧ ᱨᱮᱱᱟᱜ ᱨᱩ ᱢᱟᱱᱮ ᱡᱟᱦᱟᱸ ᱱᱮᱦᱚᱨ ᱥᱮᱨᱮᱧ ᱜᱩᱨᱩ ᱜᱚᱢᱠᱮ ᱵᱤᱫᱩ ᱪᱟᱸᱫᱟᱱ ᱛᱟᱹᱠᱤᱱᱮ ᱱᱮᱦᱚᱨ ᱠᱮᱠᱤᱱᱟ, ᱡᱟᱦᱟᱸ ᱥᱮᱨᱮᱧ ᱫᱚ ᱡᱚᱦᱟᱨ ᱡᱚᱦᱟᱨ ᱵᱤᱫᱩ ᱪᱟᱸᱫᱟᱱ, ᱜᱩᱱ ᱵᱤᱨᱫᱟᱹ ᱪᱟᱪᱟᱞ ᱠᱤᱱ, ᱚᱞ ᱵᱤᱨᱫᱟᱹ ᱜᱮᱭᱟᱱ ᱪᱟᱪᱟᱞ ᱠᱤᱱ᱾ ᱱᱚᱜᱼᱚ ᱱᱟ ᱥᱮᱨᱮᱧ ᱨᱮᱱᱟᱜ ᱨᱩ ᱪᱮᱫ ᱞᱮᱠᱟ ᱵᱚᱱ ᱨᱩᱭᱟ? ᱪᱚᱞᱚ ᱛᱟᱦᱞᱮ ᱱᱟᱥᱮᱱᱟᱜ ᱢᱚᱪᱟ ᱛᱮᱜᱮ ᱵᱚᱱ ᱨᱩ ᱞᱮᱜᱮ᱾ ᱫᱤᱵ ᱫᱟᱦ ᱛᱩᱝ ᱫᱟᱜ, ᱫᱟᱜ ᱛᱟᱦ ᱛᱩᱝ ᱫᱟᱜ, ᱛᱟᱝ ᱫᱤᱯᱤᱧ ᱫᱟᱝ, ᱫᱤᱧ ᱫᱤᱧ ᱫᱤᱯᱤᱧ ᱫᱟᱝ, ᱫᱤᱵ ᱫᱟᱦ ᱛᱩᱝ ᱫᱟᱝ, ᱫᱟᱜ ᱛᱟᱦ ᱛᱩᱝ ᱫᱟᱝ, ᱛᱟᱝ ᱫᱤᱯᱤᱧ ᱫᱟᱝ, ᱫᱤᱧ ᱫᱤᱧ ᱫᱤᱯᱤᱧ ᱫᱟᱝ, ᱫᱤᱵ ᱫᱟᱦ ᱛᱩᱝ ᱫᱟᱝ, ᱫᱟᱜ ᱛᱟᱦ ᱛᱩᱝ ᱫᱟᱝ, ᱛᱟᱝ ᱫᱤᱯᱤᱧ ᱫᱟᱝ, ᱫᱤᱧ ᱫᱤᱧ ᱫᱤᱯᱤᱧ ᱫᱟᱝ᱾ ᱴᱷᱤᱠ ᱜᱮᱭᱟ, ᱛᱟᱦᱞᱮ ᱪᱚᱞᱚ ᱨᱩ ᱢᱮᱥᱟ, ᱛᱩᱢᱫᱟᱜ ᱢᱮᱥᱟ, ᱛᱟᱭ ᱥᱮ? ᱪᱚᱞᱚ, ᱴᱷᱤᱠ ᱜᱮᱭᱟ, ᱪᱚᱞᱚ ᱛᱟᱦᱞᱮ᱾ ᱥᱮᱨᱮᱧ ᱪᱮᱫ ᱞᱮᱠᱟ ᱦᱩᱭᱩᱜ ᱠᱟᱱᱟ? ᱥᱮᱨᱮᱧ ᱦᱩᱭᱩᱜ ᱠᱟᱱᱟ, ᱡᱚᱦᱟᱨ ᱡᱚᱦᱟᱨ ᱵᱤᱫᱩ ᱪᱟᱸᱫᱟᱱ, ᱜᱩᱱ ᱵᱤᱨᱫᱟᱹ ᱪᱟᱪᱟᱞ ᱠᱤᱱ, ᱚᱞ ᱵᱤᱨᱫᱟᱹ ᱜᱮᱭᱟᱱ ᱪᱟᱪᱟᱞ ᱠᱤᱱ᱾ ᱱᱚᱣᱟ ᱨᱮᱭᱟᱜ ᱯᱩᱨᱟᱹ ᱯᱷᱩᱞᱯᱷᱤᱞ ᱮᱠᱫᱚᱢ ᱨᱟᱦᱟ ᱢᱮᱥᱟ ᱚᱠᱟ ᱞᱮᱠᱟ ᱦᱩᱭᱩᱜᱼᱟ ᱟᱨ ᱥᱮᱨᱮᱧ ᱢᱮᱥᱟ ᱚᱠᱟ ᱞᱮᱠᱟ ᱦᱩᱭᱩᱜᱼᱟ, ᱮᱠᱫᱚᱢ ᱱᱚᱣᱟ ᱛᱟᱭᱚᱢ ᱜᱮ ᱚᱱᱟ ᱵᱚᱱ ᱮᱢᱮᱜᱼᱟ᱾ ᱦᱮᱸ, ᱴᱷᱤᱠ ᱜᱮᱭᱟ᱾ ᱢᱟ ᱮᱱᱠᱷᱟᱱ ᱥᱟᱱᱟᱢ ᱜᱮ ᱱᱟᱭᱛᱮ ᱱᱟᱯᱟᱭ ᱛᱮ ᱛᱟᱦᱮᱱ ᱛᱟᱵᱚᱱ ᱯᱮ, ᱱᱟᱯᱟᱭ ᱥᱟᱺᱦᱤᱡ ᱥᱮᱬᱟᱭ ᱛᱟᱵᱚᱱ ᱯᱮ ᱟᱨ ᱞᱟᱭᱤᱠ ᱛᱟᱵᱚᱱ ᱯᱮ᱾ ᱡᱚᱦᱟᱨ᱾